ᱟᱪᱪᱷᱟ ᱨᱩᱯᱟᱞᱤ, ᱟᱯᱮ ᱥᱮᱫ ᱱᱚᱣᱟ ᱩᱞ ᱠᱚ ᱵᱟᱦᱟ ᱟᱠᱟᱱᱟ ᱥᱮ ᱵᱟᱝ? ᱵᱟᱦᱟ ᱟᱠᱟᱱᱟ᱾ ᱵᱟᱦᱟ ᱟᱠᱟᱱᱟ? ᱟᱨ ᱱᱚᱣᱟ ᱪᱮᱫ ᱠᱚ ᱞᱟᱹᱭᱟ, ᱢᱩᱱᱜᱟᱹ? ᱚᱱᱟ ᱦᱚᱸ ᱵᱟᱦᱟ ᱟᱠᱟᱱᱟ᱾ ᱚᱱᱟ ᱦᱚᱸ? ᱰᱚᱴᱷᱟ ᱠᱚ? ᱰᱚᱴᱷᱟ ᱠᱚᱦᱚᱸ ᱡᱚ ᱟᱠᱟᱱᱟ᱾ ᱠᱚᱲᱟ᱾ ᱟᱨ ᱱᱚᱣᱟ ᱩᱞ ᱠᱚ ᱚᱠᱟ ᱞᱮᱠᱟ ᱡᱚᱜᱼᱟ ᱢᱟᱥᱮ ᱞᱟᱹᱭ ᱢᱮ? ᱟᱞᱚᱢ ᱞᱟᱹᱭ ᱠᱚ ᱩᱞᱰᱷᱟᱹ, ᱩᱞᱰᱷᱟᱹ ᱞᱮᱠᱟ ᱜᱮ ᱡᱚᱜᱼᱟ᱾ ᱩᱞᱰᱷᱟᱹ ᱞᱮᱠᱟ ᱜᱮ? ᱮ ᱵᱟᱵᱟ, ᱟᱞᱮ ᱥᱮᱫ ᱢᱟ ᱱᱚᱜᱼᱚ ᱱᱚᱝᱠᱟ ᱨᱟᱹᱱᱩ ᱞᱮᱠᱟ, ᱵᱟᱲᱟᱭ ᱠᱷᱟᱱ᱾ ᱚᱱᱟ ᱠᱷᱟᱹᱛᱤᱨ ᱜᱮ ᱟᱫᱚ ᱱᱚᱜᱼᱚ ᱱᱚᱝᱠᱟ ᱟᱞᱮ ᱫᱤᱥᱚᱢ ᱢᱟ, ᱟᱫᱚ ᱪᱮᱫ ᱮᱢ ᱞᱟᱹᱭᱟ ᱨᱩᱯᱟᱞᱤ? ᱡᱟᱦᱟᱱᱟᱜ ᱠᱚ ᱫᱩᱞᱟᱹᱲ ᱫᱩᱞᱟᱹᱲ ᱠᱟᱛᱷᱟ ᱞᱚᱜᱚᱱ ᱫᱷᱟᱨᱟ ᱞᱟᱝ ᱨᱚᱯᱚᱲᱟ᱾ ᱡᱚᱴᱟᱣ ᱠᱩᱲᱤ ᱢᱟ ᱫᱚᱠᱟᱱ ᱥᱮᱫ ᱨᱤᱧ ᱵᱟᱹᱜᱤ ᱠᱟᱣᱫᱮᱭᱟ᱾ ᱫᱚᱠᱟᱱ ᱨᱮ? ᱟᱫᱚ ᱟᱢ ᱢᱟ ᱚᱱᱠᱟᱢ ᱟᱠᱟ ᱯᱟᱠᱟᱜ ᱫᱚ ᱨᱩᱯᱟᱞᱤ, ᱤᱧ ᱫᱚ ᱠᱷᱟᱹᱞᱤ ᱤᱭᱟᱹ ᱜᱤᱧ ᱵᱩᱡᱷᱟᱹᱣ ᱦᱚᱪᱚᱣᱟ᱾ ᱢᱤᱫᱴᱟᱝ ᱦᱮᱡ ᱟᱠᱟᱱᱟ, ᱢᱤᱫᱴᱟᱝ ᱚᱠᱟ ᱞᱮᱠᱟ ᱢᱤᱫᱴᱟᱝ ᱥᱤᱵᱤᱞ ᱧᱚᱜ ᱞᱟᱝ ᱨᱚᱯᱚᱲᱟ, ᱠᱷᱟᱹᱞᱤ ᱟᱢ ᱫᱚ ᱠᱷᱟᱹᱞᱤ ᱜᱟᱛᱮ ᱠᱩᱲᱤ ᱜᱮᱢ ᱩᱭᱦᱟᱹᱨ ᱠᱟᱱᱟ, ᱤᱧ ᱫᱚ ᱵᱟᱢ ᱩᱭᱦᱟᱹᱨ᱾ ᱟᱢ ᱦᱚᱸᱧ ᱩᱭᱦᱟᱹᱨᱮᱫ ᱢᱮᱭᱟ, ᱚᱱᱟ ᱛᱮᱜᱮ ᱛᱚᱧ ᱢᱮᱛᱟᱢ ᱠᱟᱱᱟ ᱞᱚᱜᱚᱱ ᱞᱚᱜᱚᱱ ᱥᱤᱵᱤᱞ ᱠᱟᱛᱷᱟ ᱞᱟᱝ ᱨᱚᱯᱚᱲ ᱜᱚᱫᱚᱜᱼᱟ᱾ ᱚ, ᱥᱤᱵᱤᱞ ᱠᱟᱛᱷᱟ ᱵᱟ? ᱭᱟ, ᱦᱚᱸ, ᱚᱱᱟᱜᱤᱧ ᱞᱟᱹᱭᱟᱢ ᱠᱟᱹᱱᱟᱹᱧ᱾ ᱦᱚᱞᱟ ᱧᱤᱫᱟᱹᱧ ᱯᱷᱳᱱᱟᱫ ᱢᱮᱭᱟ, ᱩᱠᱩᱨ ᱵᱟᱢ ᱨᱤᱥᱤᱵᱷ ᱜᱚᱫ ᱞᱮᱫ? ᱦᱮᱸ? ᱦᱚᱞᱟ ᱧᱤᱫᱟᱹ ᱫᱟᱠᱟ ᱡᱚᱢ ᱠᱟᱛᱮ ᱟᱹᱰᱤ ᱞᱚᱜᱚᱱᱤᱧ ᱡᱟᱹᱯᱤᱫ ᱠᱮᱜᱼᱟ᱾ ᱟᱫᱚ ᱫᱟᱠᱟ ᱜᱮ ᱩᱱᱟᱹᱜ ᱢᱟᱨᱟᱝ ᱮᱱ ᱛᱟᱢᱟ, ᱢᱟᱱᱮ ᱤᱧ ᱫᱩᱧ ᱦᱩᱰᱤᱧ ᱮᱱᱟ, ᱵᱟᱲᱟᱭ? ᱚ, ᱛᱤᱨᱤᱧ ᱞᱟᱹᱭ ᱠᱮᱜᱼᱟ ᱟᱢ ᱫᱚᱢ ᱦᱩᱰᱤᱧ ᱮᱱᱟ ᱢᱟᱥᱮ? ᱟᱢ ᱦᱚᱸᱢ ᱢᱟᱨᱟᱝ ᱜᱮᱭᱟ, ᱟᱫᱚ ᱦᱚᱞᱟ ᱫᱚ ᱞᱚᱜᱚᱱ ᱫᱷᱟᱨᱟ ᱡᱟᱹᱯᱤᱫ ᱥᱟᱱᱟ ᱠᱤᱧᱟ ᱥᱮ ᱟᱫᱚᱧ ᱡᱟᱹᱯᱤᱫ ᱜᱚᱫ ᱠᱮᱜᱼᱟ᱾ ᱟᱢ ᱫᱚ ᱠᱷᱟᱹᱞᱤ ᱱᱟᱥᱮᱱᱟᱜ ᱢᱤᱥ ᱠᱚᱞ ᱟᱹᱧᱟ, ᱨᱤᱪᱟᱨᱡᱽ ᱟᱜ ᱢᱤᱭᱟᱹᱧ, ᱤᱭᱟᱹ ᱟᱜ ᱢᱤᱭᱟᱹᱧ, ᱛᱤᱱᱟᱹᱜ ᱢᱟᱱᱮ ᱠᱟᱹᱢᱤ ᱠᱟᱛᱮ, ᱵᱩᱡᱷᱟᱹᱣ ᱠᱮᱜᱼᱟᱢ? ᱟᱫᱚ ᱢᱟᱥᱮ ᱟᱢ ᱫᱚ ᱱᱟᱥᱮᱱᱟᱜ ᱜᱮ ᱯᱷᱩᱪᱩᱠ ᱢᱮᱱᱛᱮ ᱢᱤᱥ ᱠᱚᱞᱟ, ᱵᱩᱡᱷᱟᱹᱣ? ᱟᱫᱚ ᱨᱚᱯᱚᱲ ᱦᱚᱸ ᱵᱟᱝᱟ, ᱪᱮᱫ ᱦᱚᱸ ᱵᱟᱝᱟ, ᱫᱤᱱ ᱥᱟᱨᱟ ᱜᱮᱢ ᱞᱟᱹᱭᱟ ᱦᱟᱱᱟᱧ ᱠᱟᱹᱢᱤᱭᱟᱹᱧ, ᱱᱟᱣᱟᱧ ᱠᱟᱹᱢᱤᱭᱟ, ᱤᱧ ᱫᱚ ᱛᱤᱱ ᱡᱳᱨᱤᱧ ᱩᱭᱦᱟᱹᱨᱮᱫ ᱢᱮᱭᱟ, ᱵᱟᱲᱟᱭᱟᱢ ᱥᱮ? ᱟᱪᱪᱷᱟ, ᱟᱞᱮ ᱠᱩᱲᱤ ᱦᱚᱯᱚᱱᱟᱜ ᱠᱟᱛᱷᱟ ᱞᱟᱹᱭ ᱢᱮᱥᱮ᱾ ᱦᱮᱸ᱾ ᱡᱩᱫᱤ ᱡᱟᱦᱟᱱᱟᱜ ᱵᱟᱢ ᱠᱟᱹᱢᱤᱭᱟ, ᱦᱮᱸ, ᱚᱲᱟᱜ ᱨᱮᱦᱚᱸ ᱟᱹᱰᱤ ᱜᱟᱱ ᱠᱚ ᱮᱜᱮᱨᱟ᱾ ᱚ ᱦᱚᱸ᱾ ᱚᱱᱟ ᱠᱷᱟᱹᱛᱤᱨ ᱠᱟᱹᱢᱤ ᱦᱚᱸ ᱦᱩᱭᱩᱜ ᱜᱮᱭᱟ ᱟᱨ ᱠᱚᱲᱟ ᱥᱟᱞᱟᱜ ᱨᱚᱯᱚᱲ ᱦᱚᱸ ᱦᱩᱭᱩᱜ ᱜᱮᱭᱟ᱾ ᱚ, ᱛᱚᱵᱮ ᱟᱢ ᱫᱚ ᱚᱱᱠᱟᱢ ᱵᱩᱡᱷᱟᱹᱣ ᱠᱟᱣᱱᱟ ᱵᱟᱝ? ᱟᱫᱚ? ᱡᱟᱭᱦᱳᱠ, ᱴᱷᱤᱠ ᱜᱮᱭᱟ᱾ ᱚᱠᱚᱭ ᱭᱟ ᱱᱩᱠᱤᱱ ᱫᱚ? ᱟᱹᱰᱤ ᱚᱸᱰᱮ ᱠᱤᱱ ᱨᱚᱯᱚᱲ ᱠᱟᱱᱟ᱾ ᱰᱟᱭᱨᱮᱠᱴ ᱮᱢ ᱞᱟᱹᱭ ᱦᱚᱪᱚᱧ ᱠᱷᱟᱱ ᱫᱚ ᱵᱟᱹᱧ ᱡᱟ ᱦᱩᱭᱟ ᱵᱟᱹᱠᱤᱱ ᱵᱩᱡᱷᱟᱹᱣᱮᱫ ᱫᱚ᱾ ᱟᱨᱮ ᱪᱮᱫ ᱠᱟᱛᱷᱟ ᱞᱟᱹᱭᱟᱢ ᱛᱚᱵᱮ ᱛᱚᱧ ᱵᱩᱡᱷᱟᱹᱣᱟ᱾ ᱚᱠᱚᱭ ᱭᱟ ᱱᱩᱠᱤᱱ ᱫᱚ? ᱡᱟᱦᱟᱱᱟᱜ ᱠᱟᱛᱷᱟ ᱵᱟᱢ ᱞᱟᱹᱭ ᱞᱮᱠᱷᱟᱱ ᱪᱮᱫ ᱞᱮᱠᱟᱧ ᱵᱩᱡᱷᱟᱹᱣᱟ ᱢᱟᱥᱮ? ᱚᱱᱟ ᱠᱟᱛᱷᱟ ᱜᱤᱧ ᱞᱟᱹᱭᱟᱢ ᱠᱷᱟᱱ ᱫᱚ ᱵᱩᱡᱟ᱾ ᱚᱱᱮ ᱵᱟᱢ ᱴᱷᱤᱠᱟᱹ ᱫᱟᱲᱮᱭᱟᱜᱼᱟ, ᱵᱟᱲᱟᱭ ᱜᱮᱭᱟ᱾ ᱚᱠᱟ ᱛᱩᱱ ᱛᱩᱱ? ᱢᱤᱫᱴᱮᱱ, ᱟᱫᱚ ᱢᱤᱫᱴᱮᱱ ᱤᱭᱟᱹ ᱦᱟᱹᱥᱩ ᱧᱚᱜ ᱠᱤᱫᱤᱧᱟ, ᱚᱸᱰᱮ ᱫᱟᱨᱮ ᱨᱤᱧ ᱡᱟᱯᱟᱜ ᱞᱮᱱᱟ ᱥᱮ, ᱵᱟᱲᱟᱭ ᱠᱮᱫᱟᱢ᱾ ᱵᱩᱡᱷᱟᱹᱣ ᱠᱮᱫᱟ ᱨᱩᱯᱟᱹᱞᱤ? ᱦᱟᱭ ᱨᱮ, ᱦᱟᱭ ᱨᱮ, ᱦᱟᱭ ᱨᱮ, ᱵᱟᱹᱧ ᱫᱟᱲᱮᱜ ᱜᱮᱭᱟ, ᱱᱩᱠᱩ ᱦᱟᱹᱛᱤ ᱥᱟᱞᱟᱜ ᱫᱚ ᱵᱟᱹᱧ ᱫᱟᱲᱮᱜ ᱜᱮᱭᱟ᱾ ᱛᱮᱦᱮᱧ ᱦᱚᱸᱠᱚ ᱦᱮᱡ ᱞᱮᱱᱟ ᱦᱟᱹᱛᱤ, ᱟᱨ ᱱᱟᱜ ᱛᱮᱦᱮᱧ ᱫᱚ ᱦᱟᱱᱮ ᱪᱮᱛᱟᱱ ᱯᱩᱨᱟᱹ ᱠᱚ ᱥᱚᱵᱚᱜ ᱦᱩᱲᱩᱝ ᱵᱷᱩᱜᱟᱹᱜ ᱦᱚᱴᱚ ᱠᱟᱜ ᱛᱤᱧᱟ᱾ ᱪᱤᱠᱟᱹᱛᱤᱧ ᱛᱟᱦᱮᱱᱟ ᱢᱟᱥᱮ? ᱵᱷᱟᱹᱜᱤ ᱚᱱᱟ ᱤᱴᱟᱹ ᱟᱨᱦᱚᱸ ᱵᱟᱝ ᱧᱩᱨ ᱟᱹᱫᱤᱧᱟ, ᱵᱟᱠᱷᱟᱡ ᱫᱚᱧ ᱯᱚᱪᱚᱨ ᱩᱛᱟᱹᱨ ᱠᱚᱜᱼᱟ᱾ ᱵᱟᱝᱟ, ᱥᱚᱨᱯᱚᱸᱪ ᱴᱷᱮᱱᱤᱧ ᱥᱮᱱᱚᱜᱼᱟ ᱟᱨ ᱥᱚᱨᱯᱚᱸᱪ ᱤᱧ ᱞᱟᱹᱭᱟᱭᱟ ᱫᱚ, ᱱᱟᱣᱟ ᱚᱲᱟᱜ ᱤᱢᱟᱹᱧ ᱢᱮ, ᱱᱚᱣᱟ ᱚᱲᱟᱜ ᱠᱚᱨᱮ ᱫᱚ ᱵᱟᱹᱧ ᱛᱟᱦᱮᱱᱟ, ᱦᱟᱹᱛᱤ ᱢᱟ ᱜᱚᱴᱟ ᱠᱚ ᱵᱷᱩᱜᱟᱹᱜ ᱪᱟᱵᱟ ᱠᱮᱫᱟ᱾ ᱦᱟᱯᱮᱧ ᱪᱟᱞᱟᱣ ᱞᱮᱱ ᱜᱮ, ᱥᱚᱨᱯᱚᱧᱪ ᱴᱷᱮᱡ ᱵᱟᱝ ᱜᱟᱱᱚᱜ ᱜᱮᱭᱟ᱾ ᱟᱪᱪᱷᱟ ᱪᱚᱨᱯᱮ, ᱞᱟᱹᱭ ᱢᱮᱥᱮ ᱟᱢᱤᱧ ᱛᱤᱱᱟᱹᱜ ᱮᱢ ᱥᱤᱵᱤᱞᱟᱹᱧᱟ? ᱟᱹᱰᱤ ᱡᱳᱨᱤᱧ ᱥᱤᱵᱤᱞᱟᱢᱟ, ᱟᱢ ᱵᱮᱜᱚᱨ ᱢᱤᱫ ᱵᱮᱲᱟ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱢ ᱥᱟᱹᱨᱤᱢ ᱞᱟᱹᱭᱮᱜᱼᱟ ᱪᱚᱨᱯᱮ? ᱥᱟᱹᱨᱤᱧ ᱞᱟᱹᱭᱮᱜᱼᱟ᱾ ᱚᱱᱟ ᱯᱤᱰᱜᱤ, ᱪᱮᱫ ᱤᱧ ᱞᱟᱹᱭᱟᱢᱟ, ᱵᱟᱹᱧ ᱪᱟᱞᱟᱣ ᱫᱟᱲᱮᱭᱟᱜᱼᱟ, ᱟᱞᱚ ᱥᱮᱢ ᱟᱹᱲᱤᱥᱚᱜᱼᱟ᱾ ᱥᱟᱹᱨᱤ ᱠᱟᱛᱷᱟᱧ ᱞᱟᱹᱭᱟᱢ ᱠᱟᱱᱟ ᱯᱟᱨᱟ᱾ ᱟᱨᱮ, ᱡᱩᱫᱤ ᱦᱩᱱᱟᱹᱝ ᱠᱟᱹᱢᱤ ᱵᱟᱝ ᱛᱟᱦᱮᱸ ᱠᱚᱜᱼᱟ, ᱪᱮᱫ ᱵᱟᱹᱧ ᱪᱟᱞᱟᱣ ᱠᱚᱜ ᱛᱮ? ᱛᱤᱥ ᱦᱚᱧ ᱢᱟᱱᱟ ᱟᱠᱟᱫ ᱢᱮᱭᱟ ᱥᱮ ᱞᱟᱹᱭ ᱢᱮ? ᱟᱫᱚ ᱚᱱᱟ ᱠᱟᱛᱷᱟ ᱜᱮᱛᱚᱧ ᱢᱮᱛᱟᱢ ᱠᱟᱱᱟ, ᱵᱟᱹᱧ ᱥᱮᱱ ᱫᱟᱲᱮᱭᱟᱜᱼᱟ᱾ ᱟᱯᱮ ᱜᱮ ᱪᱟᱞᱟᱣ ᱜᱚᱫᱚᱜ ᱯᱮ ᱥᱮ᱾ ᱪᱮᱫ ᱡᱟᱛᱨᱟ ᱯᱮ ᱧᱮᱞᱟ? ᱟᱨᱮ, ᱤᱧᱟᱹᱜ ᱡᱩᱫᱤ ᱠᱟᱹᱢᱤ ᱦᱩᱱᱟᱹᱝ ᱵᱟᱝ ᱛᱟᱦᱮᱸ ᱠᱚᱜᱼᱟ ᱥᱮ, ᱱᱤᱦᱟᱹᱛ ᱟᱯᱮ ᱥᱟᱞᱟᱜ ᱤᱧ ᱪᱟᱞᱟᱣ ᱠᱚᱜᱼᱟ᱾ ᱟᱨᱮ, ᱥᱟᱹᱨᱤ ᱯᱟᱨᱟ᱾ ᱟᱪᱪᱷᱟ, ᱴᱷᱤᱠ ᱜᱮᱭᱟ, ᱫᱚᱥᱨᱟ ᱫᱚ ᱱᱟᱦᱟᱜ ᱤᱧ ᱪᱟᱞᱟᱜ ᱫᱚ ᱟᱯᱮ ᱥᱟᱞᱟᱜ᱾ ᱟᱞᱚ ᱥᱮᱢ ᱪᱤᱱᱛᱟᱹᱜᱼᱟ ᱚᱱᱟ ᱠᱚᱫᱚ, ᱪᱟᱞᱟᱜ ᱟᱹᱧ ᱦᱟᱸᱜ᱾ ᱪᱮᱫᱟᱜ ᱮᱢ ᱩᱭᱦᱟᱹᱨᱚᱜ ᱠᱟᱱᱟ ᱢᱟᱥᱮ ᱚᱱᱟ ᱠᱚᱫᱚ? ᱟᱨᱮ ᱵᱟᱝᱟ, ᱵᱟᱝᱟ, ᱚᱱᱠᱟ ᱠᱟᱛᱷᱟ ᱫᱚ ᱵᱟᱝᱟ᱾ ᱪᱤᱞᱤ ᱠᱚᱲᱟ ᱱᱟ ᱱᱮᱛᱟᱨ, ᱪᱤᱞᱤ ᱠᱚᱲᱟᱢ ᱧᱟᱢᱮᱭᱟ ᱫᱚ ᱥᱮ ᱚᱠᱟᱨᱮ? ᱢᱤᱫᱴᱟᱝ ᱜᱟᱱ ᱠᱚᱲᱟ ᱵᱟᱝ ᱡᱩᱴᱟᱹᱣᱟᱹᱧ ᱠᱟᱱᱟ, ᱟᱨ ᱟᱢ ᱠᱚᱲᱟ ᱠᱟᱛᱷᱟᱢ ᱞᱟᱹᱭᱮᱜᱼᱟ᱾ ᱥᱟᱹᱨᱤ ᱜᱮ ᱱᱟ? ᱦᱚᱸ, ᱦᱩᱭ ᱠᱚᱜᱼᱟ᱾ ᱮ ᱡᱮᱨᱚ᱾ ᱟᱫᱚ ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ ᱵᱟ? ᱦᱳᱭ? ᱤᱧ ᱥᱮ ᱤᱭᱟᱹ ᱢᱤᱫᱴᱟᱝ ᱠᱟᱛᱷᱟ ᱞᱟᱹᱭ ᱥᱟᱱᱟᱧ ᱠᱟᱱ ᱛᱟᱦᱮᱸᱫ᱾ ᱪᱮᱫ ᱠᱟᱛᱷᱟ ᱢᱟᱥᱮ ᱞᱟᱹᱭ ᱢᱮ? ᱪᱮᱫ ᱠᱟᱛᱷᱟ ᱢᱟᱥᱮ? ᱤᱭᱟᱹ, ᱪᱮᱫ ᱢᱟᱥᱮ ᱡᱮᱨᱚ? ᱤᱧ ᱥᱮ ᱟᱢᱤᱧ ᱠᱩᱥᱤᱭᱟᱢ ᱠᱟᱱᱟ᱾ ᱠᱩᱥᱤ? ᱦᱳᱭ᱾ ᱤᱧ? ᱦᱳᱭ᱾ ᱟᱨ ᱢᱚᱱᱮ ᱢᱚᱱᱮ ᱛᱮᱦᱚᱧ ᱥᱤᱵᱤᱞᱟᱢ ᱠᱟᱱᱟ᱾ ᱥᱟᱹᱨᱤᱢ ᱞᱟᱹᱭᱮᱜᱼᱟ? ᱦᱳᱭ᱾ ᱦᱮᱸ? ᱟᱢ ᱪᱮᱫ ᱮᱢ ᱞᱟᱹᱭᱮᱜᱼᱟ, ᱨᱮᱵᱮᱱ ᱠᱟᱱᱟᱢ ᱥᱮ ᱵᱟᱝᱟ? ᱪᱤᱱᱛᱟᱹ ᱜᱤᱧ ᱵᱩᱡᱷᱟᱹᱣᱮᱜᱼᱟ, ᱟᱢᱮᱢ ᱠᱩᱥᱤᱭᱟᱹᱧ ᱠᱟᱱᱟ, ᱥᱟᱹᱨᱤ ᱠᱟᱛᱷᱟᱧ ᱞᱟᱹᱭ ᱩᱛᱟᱹᱨᱮᱜᱼᱟ᱾ ᱢᱤᱫ ᱫᱤᱱᱤᱧ ᱧᱮᱞ ᱞᱮᱫ ᱢᱮᱭᱟ ᱢᱤᱫᱴᱟᱝ ᱠᱚᱲᱟ ᱥᱟᱞᱟᱜ, ᱟᱢ ᱫᱚ ᱩᱱᱤᱢ ᱠᱩᱥᱤᱭᱟᱭ ᱠᱟᱱᱟ ᱥᱮ? ᱚᱠᱟᱨᱮ ᱪᱤᱞᱤ ᱠᱚᱲᱟ ᱥᱟᱞᱟᱜ ᱮᱢ ᱧᱮᱞ ᱠᱤᱧᱟ? ᱱᱤᱛᱚᱜ ᱦᱟᱹᱵᱤᱡ ᱠᱚᱲᱟ ᱥᱟᱞᱟᱜ ᱜᱮᱛᱚ ᱟᱹᱣᱨᱤ ᱨᱚᱯᱚᱲᱟ᱾ ᱪᱤᱞᱤ ᱠᱚᱲᱟ ᱥᱟᱞᱟᱜ? ᱟᱢ ᱫᱚ ᱵᱟᱝ ᱠᱟᱱᱟᱢ? ᱵᱟᱝ ᱠᱟᱹᱱᱟᱹᱧ ᱤᱧ ᱫᱚ᱾ ᱚᱠᱚᱭ ᱠᱩᱲᱤ ᱠᱚ ᱯᱟᱞᱮᱢ ᱧᱮᱞ ᱠᱟᱜ ᱠᱚᱣᱟ? ᱦᱳᱭ, ᱥᱟᱢᱱᱟ ᱠᱷᱚᱡ ᱫᱚ ᱵᱟᱹᱧ ᱧᱮᱞ ᱠᱟᱫᱮᱭᱟ, ᱯᱟᱹᱪᱷᱞᱟᱹ ᱥᱮᱱ ᱠᱷᱚᱱᱤᱧ ᱧᱮᱞ ᱞᱮᱫᱮᱭᱟ᱾ ᱛᱚᱵᱮ ᱟᱫᱚ ᱪᱮᱫ ᱞᱮᱠᱟᱢ ᱢᱮᱱᱮᱜᱼᱟ ᱤᱧ ᱠᱟᱹᱱᱟᱹᱧ ᱢᱮᱱᱛᱮ? ᱟᱪᱪᱷᱟ, ᱟᱪᱪᱷᱟ, ᱚᱱᱠᱟ ᱠᱟᱛᱷᱟᱢ ᱞᱟᱹᱭᱮᱜᱼᱟ᱾ ᱵᱟᱝᱟ, ᱟᱨᱦᱚᱸ ᱢᱤᱫ ᱫᱤᱱᱤᱧ ᱧᱮᱞ ᱞᱮᱫ ᱢᱮᱭᱟ ᱟᱨ ᱢᱤᱫᱴᱟᱝ ᱠᱚᱲᱟ ᱥᱟᱞᱟᱜ᱾ ᱟᱢᱮᱢ ᱧᱮᱞ ᱞᱤᱫᱤᱧᱟ? ᱟᱨᱮ, ᱤᱧ ᱢᱟ ᱚᱲᱟᱜ ᱠᱷᱚᱱ ᱜᱮ ᱵᱟᱹᱧ ᱩᱰᱩᱠᱚᱜᱼᱟ᱾ ᱟᱨ ᱪᱤᱞᱤ ᱠᱚᱲᱟ ᱥᱟᱞᱟᱜ ᱦᱚᱸ ᱛᱚ ᱵᱟᱹᱧ ᱨᱚᱯᱚᱲ ᱠᱟᱱᱟ᱾ ᱚᱠᱚᱭ ᱪᱤᱞᱤ ᱠᱚᱲᱟ ᱥᱟᱞᱟᱜ ᱮᱢ ᱟᱢ ᱫᱚ ᱵᱟᱝ ᱠᱟᱱᱟ? ᱚᱦᱚᱸ, ᱤᱧ ᱫᱚᱧ ᱵᱟᱝ ᱠᱟᱱᱟ᱾ ᱵᱟᱯᱟ, ᱚᱱᱠᱟ ᱚᱸᱰᱮ ᱦᱚᱸ ᱯᱟᱹᱪᱷᱞᱟᱹ ᱥᱮᱱ ᱠᱷᱚᱱ ᱜᱤᱧ ᱧᱮᱞ ᱞᱮᱫ ᱢᱮᱭᱟ᱾ ᱪᱮᱫ ᱤᱧ ᱞᱟᱹᱭᱮᱜᱼᱟ, ᱮᱱᱛᱮ ᱨᱮᱦᱚᱸ ᱵᱟᱝᱟ, ᱤᱧ ᱫᱚ ᱰᱟᱣᱩᱴ ᱜᱤᱧ ᱵᱩᱡᱷᱟᱹᱣᱮᱜᱼᱟ᱾ ᱟᱢ ᱫᱚ ᱵᱟᱹᱧ ᱠᱩᱥᱤᱭᱟᱢᱟ, ᱤᱧ ᱫᱚ ᱵᱟᱝᱟ ᱜᱮ, ᱤᱧ ᱫᱚ ᱵᱟᱹᱧ ᱨᱮᱵᱮᱱᱟ᱾ ᱵᱟᱢ ᱨᱮᱵᱮᱱᱟ? ᱦᱮᱸ᱾ ᱥᱟᱹᱨᱤᱢ ᱞᱟᱹᱭᱮᱜᱼᱟ, ᱵᱟᱢ ᱨᱮᱵᱮᱱᱟ ᱛᱚ? ᱥᱟᱹᱨᱤᱧ ᱞᱟᱹᱭᱮᱜᱼᱟ, ᱵᱟᱹᱧ ᱤᱧ ᱫᱚ ᱟᱢ ᱟᱹᱰᱤ ᱡᱳᱨᱤᱧ ᱠᱩᱥᱤᱭᱟᱢᱟ, ᱵᱟᱲᱟᱭᱟᱢ ᱥᱮ? ᱟᱢ ᱡᱩᱫᱤ ᱵᱟᱢ ᱨᱮᱵᱮᱱᱟ ᱥᱮ, ᱱᱚᱣᱟ ᱡᱚᱡᱚ ᱫᱟᱨᱮ ᱨᱮ ᱤᱧᱟᱹᱜ ᱵᱚᱦᱚᱜ ᱤᱧ ᱯᱚᱥᱟᱜᱟ, ᱧᱮᱞ ᱢᱮ᱾ ᱤᱧ ᱫᱚ ᱟᱢ ᱜᱤᱧ ᱠᱩᱥᱤᱭᱟᱢ ᱠᱟᱱᱟ᱾ ᱤᱧ ᱫᱚ ᱟᱢ ᱜᱤᱧ ᱠᱩᱥᱤᱭᱟᱢ ᱠᱟᱱᱟ᱾ ᱧᱮᱞ ᱢᱮ, ᱵᱚᱦᱚᱜ ᱤᱧ ᱯᱚᱥᱟᱜ ᱛᱤᱧᱟ᱾ ᱦᱟᱯᱮ, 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 ᱠᱚᱭᱚᱜ ᱨᱩᱣᱟᱹᱲ, ᱠᱚᱭᱚᱜ ᱨᱩᱣᱟᱹᱲ᱾ ᱠᱚᱭᱚᱜ ᱨᱩᱣᱟᱹᱲ ᱢᱮ, ᱟᱞᱚᱢ ᱯᱚᱥᱟᱜᱟ, ᱦᱟᱯᱮ᱾ ᱦᱟᱯᱮ, ᱟᱞᱚᱢ ᱯᱚᱥᱟᱜᱟ, ᱱᱚᱣᱟ ᱡᱟᱹᱱᱩᱢᱤᱧ ᱯᱟᱹᱴᱤᱜ ᱠᱟᱱᱟ, ᱱᱚᱜᱼᱚ ᱱᱚᱣᱟ ᱡᱟᱹᱱᱩᱢ ᱚᱰᱚᱠ ᱦᱚᱪᱚᱧ ᱢᱮ, ᱛᱟᱯᱚᱨᱮ ᱞᱟᱝ ᱨᱚᱯᱚᱲᱟ ᱦᱟᱸᱜ, ᱦᱮᱸ᱾ ᱟᱢ ᱥᱚᱛᱚ ᱠᱟᱛᱷᱟ ᱞᱟᱹᱭ ᱢᱮᱥᱮ, ᱠᱩᱥᱤᱭᱟᱹᱧ ᱠᱟᱱᱟᱢ ᱥᱮ ᱵᱟᱝᱟ? ᱟᱪᱪᱷᱟ, ᱦᱮᱸ, ᱯᱚᱥᱟᱜ ᱩᱛᱟᱹᱨᱮᱫ ᱠᱷᱟᱱ ᱫᱚ ᱤᱧ ᱫᱚᱧ ᱠᱩᱥᱤ ᱫᱚᱧ ᱠᱩᱥᱤᱭᱟᱢᱟ, ᱢᱮᱱᱠᱷᱟᱱ ᱤᱧ ᱫᱚ ᱟᱹᱰᱤ ᱰᱮᱧᱡᱟᱨ ᱦᱚᱲ ᱠᱟᱹᱱᱟᱹᱧ, ᱵᱩᱡᱷᱟᱹᱣ᱾ ᱟᱹᱰᱤ ᱰᱮᱧᱡᱟᱨ ᱦᱚᱲ? ᱦᱮᱸ, ᱤᱧ ᱫᱚ ᱢᱟᱱᱮ, ᱤᱧ ᱡᱟᱦᱟᱸᱧ ᱠᱩᱥᱤᱭᱟᱠᱚᱣᱟ ᱥᱮ, ᱢᱟᱲᱟᱝ ᱠᱷᱚᱱ ᱚᱱᱟ ᱫᱚᱧ ᱩᱭᱦᱟᱹᱨ ᱵᱚᱨᱟᱫ ᱠᱟᱜᱼᱟ, ᱤᱧ ᱡᱩᱫᱤ ᱡᱟᱦᱟᱸᱧ ᱠᱩᱥᱤᱭᱟᱠᱚᱣᱟ, ᱩᱱᱠᱩ ᱫᱚ ᱥᱤᱫᱷᱟᱹ ᱚᱲᱟᱜ ᱛᱤᱧ ᱤᱫᱤ ᱩᱛᱟᱹᱨ ᱠᱚᱣᱟ, ᱤᱧ ᱟᱭᱳ ᱥᱟᱞᱟᱜ ᱤᱧ ᱧᱮᱯᱮᱞ ᱦᱚᱪᱚ ᱠᱚᱣᱟ, ᱤᱧ ᱟᱭᱳ ᱡᱩᱫᱤ ᱨᱮᱵᱮᱱ ᱩᱛᱟᱹᱨᱚᱜᱼᱟᱭ ᱟᱨᱤᱧ ᱫᱚᱦᱚ ᱩᱛᱟᱹᱨᱮᱭᱟ, ᱟᱨ ᱵᱟᱝᱠᱷᱟᱱ ᱫᱚ ᱵᱟᱝ᱾ ᱤᱧ ᱫᱚ ᱨᱮᱵᱮᱱ ᱜᱮ ᱢᱤᱱᱟᱹᱧ ᱫᱚ, ᱟᱯᱮ ᱚᱲᱟᱜ ᱪᱟᱞᱟᱜ ᱦᱚᱸᱧ ᱨᱮᱵᱮᱱ ᱠᱟᱱᱟ᱾ ᱨᱮᱵᱮᱱ? ᱥᱟᱹᱨᱤᱢ ᱞᱟᱹᱭᱮᱜᱼᱟ? ᱥᱟᱹᱨᱤ ᱜᱤᱧ ᱞᱟᱹᱭᱮᱜᱼᱟ᱾ ᱛᱚᱵᱮ ᱤᱧ ᱛᱟᱭᱚᱢ ᱛᱟᱭᱚᱢ ᱛᱮ ᱦᱤᱡᱩᱜ ᱢᱮ᱾ ᱱᱤᱛᱚᱜ ᱜᱮ? ᱦᱳᱭ, ᱱᱤᱛ ᱩᱛᱟᱹᱨ ᱜᱮ᱾ ᱴᱷᱤᱠ ᱜᱮᱭᱟ, ᱛᱚᱵᱮᱧ ᱪᱟᱞᱟᱜᱼᱟ᱾ ᱦᱩᱭᱩᱱᱟ, ᱜᱚᱡ ᱮᱱ ᱞᱮᱠᱟᱧ ᱵᱩᱡᱷᱟᱹᱣ ᱠᱮᱫ ᱫᱚ, ᱵᱟᱵᱟᱨᱮ, ᱵᱟᱵᱟᱨᱮ, ᱱᱩᱭ ᱵᱤᱫᱷᱩᱣᱟᱹ ᱨᱟᱯᱟᱜ ᱡᱟᱹᱱᱩᱢ ᱦᱚᱸ, ᱢᱟᱱᱮ, ᱚᱠᱟ ᱨᱮᱦᱚᱸ ᱡᱟᱭᱜᱟ ᱵᱟᱭ ᱧᱟᱢ ᱞᱮᱜᱼᱟ ᱛᱤᱸᱜᱩ ᱛᱷᱤᱨ, ᱢᱟᱱᱮ, ᱤᱧᱟᱹᱜ ᱡᱟᱸᱜᱟ ᱨᱮ ᱛᱤᱸᱜᱩ ᱥᱟᱱᱟ ᱠᱮᱫᱮᱭᱟ᱾ ᱦᱟᱹᱱᱤ ᱛᱤᱸᱜᱩ ᱮᱱᱛᱮ ᱟᱨᱟᱢ ᱥᱮ ᱯᱟᱱᱜᱟᱸᱰᱚ ᱟᱛᱮ ᱫᱩᱲᱩᱵ ᱟᱠᱟᱱᱟ᱾ ᱦᱟᱭ ᱨᱮ, ᱦᱟᱭ ᱨᱮ, ᱪᱮᱫ ᱞᱮᱠᱟ ᱦᱟᱹᱥᱩᱧ ᱠᱟᱱᱟ, ᱚᱱᱟ ᱫᱚ ᱤᱧ ᱜᱤᱧ ᱵᱟᱰᱟᱭᱟ᱾ ᱫᱮᱞᱟ, ᱦᱤᱡᱩᱜ ᱢᱮ, ᱫᱮᱞᱟ᱾ ᱛᱤᱱᱟᱹᱜ ᱥᱟᱺᱜᱤᱧ ᱛᱟᱯᱮ? ᱱᱚᱜᱼᱚᱭ ᱥᱮᱴᱮᱨ ᱮᱱᱟᱞᱮ ᱪᱮᱫ? ᱥᱮᱴᱮᱨ ᱮᱱᱟᱞᱮ᱾ ᱦᱳᱭ᱾ ᱱᱚᱜᱼᱚᱭ ᱞᱟᱝ ᱥᱮᱴᱮᱨ ᱮᱱᱟ᱾ ᱮᱭᱳ, ᱮᱭᱳᱢ ᱫᱩᱲᱩᱵ ᱟᱠᱟᱱᱟ ᱵᱟ? ᱦᱮᱸ? ᱮᱭᱳᱢ ᱫᱩᱲᱩᱵ ᱟᱠᱟᱱᱟ᱾ ᱦᱳᱭ ᱵᱟᱹᱵᱩ᱾ ᱫᱩᱲᱩᱵ ᱟᱠᱟᱱᱟᱭ ᱱᱩᱭ ᱫᱚ ᱠᱷᱟᱹᱞᱤ᱾ ᱮᱭᱳ, ᱚᱠᱚᱭᱤᱧ ᱟᱹᱜᱩ ᱠᱟᱫᱮᱭᱟ ᱧᱮᱞᱮ ᱢᱮᱥᱮ᱾ ᱚᱠᱚᱭᱮᱢ ᱟᱹᱜᱩ ᱠᱟᱫᱮᱭᱟ ᱢᱟᱱᱮ ᱤᱧᱟᱹᱜ ᱠᱟᱛᱷᱟ ᱵᱩᱡᱷᱟᱹᱣ ᱢᱮ ᱵᱟᱹᱵᱩ᱾ ᱪᱮᱫ? ᱮ ᱵᱟᱹᱵᱩ, ᱢᱟᱥᱮ ᱩᱱᱤ ᱡᱟᱹᱱᱩᱢ ᱢᱟ ᱯᱟᱱ ᱜᱟᱸᱰᱚ ᱟᱛᱮ ᱫᱩᱲᱩᱵ ᱟᱠᱟᱱᱟ ᱤᱧᱟᱹᱜ ᱡᱟᱸᱜᱟ ᱨᱮ᱾ ᱤᱧ ᱟᱭᱳ ᱫᱚ ᱚᱱᱠᱟ ᱜᱮ ᱠᱟᱛᱷᱟᱭ ᱞᱟᱹᱭᱟᱭ, ᱵᱩᱡᱷᱟᱹᱣ᱾ ᱟᱞᱚᱢ ᱟᱹᱲᱤᱥᱟᱜ ᱛᱟᱭᱟ᱾ ᱞᱟᱹᱭᱮᱫᱼᱟᱭ ᱡᱟᱹᱱᱩᱢ ᱯᱟᱱ ᱜᱟᱸᱰᱚ ᱟᱛᱮ ᱟᱡᱟᱜ ᱡᱟᱸᱜᱟ ᱨᱮ ᱫᱩᱲᱩᱵ ᱠᱟᱱᱟ᱾ ᱮᱭᱳ, ᱚᱱᱟ ᱡᱟᱸᱜᱟ ᱨᱮᱫᱚ ᱵᱟᱭ ᱯᱟᱱ ᱜᱟᱸᱰᱚ ᱟᱠᱟᱱᱟᱭ᱾ ᱟᱫᱚ? ᱩᱱᱤ ᱫᱚᱭ ᱩᱜᱽᱞᱤ ᱫᱮᱠᱷᱟᱣ ᱠᱟᱣ ᱢᱮᱭᱟᱭ, ᱟᱢᱮᱢ ᱫᱩᱲᱩᱵ ᱠᱟᱣᱫᱮᱭᱟ ᱟᱡ ᱫᱚ᱾ ᱚᱦᱚ, ᱤᱧ ᱜᱤᱧ ᱫᱩᱲᱩᱵ ᱟᱠᱟᱱᱟ᱾ ᱩᱱᱤ ᱫᱚ ᱩᱜᱽᱞᱤ ᱥᱟᱵ ᱠᱟᱛᱮ ᱫᱩᱲᱩᱵ ᱞᱮᱱᱟᱭ, ᱟᱢ ᱚᱱᱟ ᱪᱮᱛᱟᱱ ᱨᱮᱢ ᱫᱩᱲᱩᱵ ᱮᱱᱟ᱾ ᱮ ᱵᱟᱹᱵᱩ, ᱟᱫᱚ ᱚᱠᱚᱭ ᱠᱩᱲᱤ ᱜᱤᱫᱽᱨᱟᱹ ᱱᱩᱭ ᱫᱚ? ᱱᱩᱭ ᱫᱚ ᱭᱳ, ᱟᱢᱮᱢ ᱠᱩᱥᱤᱭᱟᱭ ᱠᱷᱟᱱ ᱨᱮᱵᱮᱱ ᱩᱛᱟᱹᱨᱚᱜ ᱠᱷᱟᱱ ᱫᱚᱢ ᱵᱟᱹᱦᱩ ᱩᱛᱟᱹᱨᱮᱭᱟ ᱞᱟᱝ᱾ ᱨᱮᱵᱮᱱ? ᱦᱳᱭ᱾ ᱚ, ᱵᱟᱹᱦᱩ᱾ ᱦᱳᱭ, ᱵᱟᱹᱧ ᱞᱟᱹᱭ ᱛᱟᱦᱮᱸᱫ ᱚᱠᱚᱭᱤᱧ ᱠᱩᱥᱤᱭᱟᱭᱟ, ᱦᱟᱸᱜ ᱤᱧ ᱟᱹᱜᱩᱭᱟ᱾ ᱟᱢ ᱥᱟᱞᱟᱜ ᱤᱧ ᱪᱤᱱᱦᱟᱹᱯᱮᱭᱟ, ᱟᱢᱮᱢ ᱦᱩᱭ ᱠᱷᱟᱱ ᱞᱟᱝ ᱫᱚᱦᱚᱭᱟ, ᱵᱟᱢ ᱦᱩᱭ ᱠᱷᱟᱱ ᱞᱟᱝ ᱵᱟᱹᱜᱤᱭᱟ᱾ ᱮ ᱵᱟᱹᱵᱩ, ᱚᱱᱠᱟ ᱠᱚᱫᱚ ᱵᱟᱝᱟ, ᱵᱩᱰᱷᱤ ᱡᱚᱱᱚᱢ ᱨᱮ ᱢᱟᱥᱮ᱾ ᱵᱟᱹᱦᱩ ᱩᱛᱟᱹᱨ ᱜᱮᱭᱟ ᱞᱟᱝ᱾ ᱵᱟᱹᱦᱩ ᱩᱛᱟᱹᱨ ᱮ ᱵᱟᱯᱟ ᱨᱮ, ᱜᱟᱱ ᱟᱠᱟᱱᱟ᱾ ᱫᱟᱠᱟ ᱩᱛᱩ ᱠᱚ ᱪᱚᱸᱫᱟ ᱟᱛᱮ ᱜᱟᱱ ᱟᱠᱟᱱᱟ᱾ ᱮ, ᱡᱤᱞ ᱛᱟᱱᱟᱜ ᱟᱹᱜᱩᱣᱟᱭ ᱢᱮ᱾ ᱟᱢ ᱦᱚᱸ ᱵᱟᱹᱵᱩ, ᱧᱮᱞᱤᱧ ᱠᱟᱱᱟᱢ, ᱡᱟᱸᱜᱟ ᱢᱤᱫᱴᱟᱝ ᱵᱟᱹᱧ ᱛᱩᱞ ᱫᱟᱲᱮᱭᱟᱜ ᱠᱟᱱᱟ᱾ ᱤᱧ ᱜᱤᱧ ᱪᱟᱞᱟᱜ ᱠᱟᱱᱟ᱾ ᱦᱳᱭ, ᱵᱟᱹᱦᱩ, ᱡᱟᱹᱱᱩᱢᱤᱧ ᱯᱟᱹᱴᱤ ᱟᱠᱟᱱᱟ᱾ ᱟᱫᱚᱧ ᱵᱟᱹᱦᱩ ᱩᱛᱟᱹᱨᱟᱢᱟ ᱵᱟᱝ ᱥᱮ? ᱦᱳᱭ, ᱱᱤᱛᱚᱜ ᱫᱚ ᱵᱟᱹᱦᱩ ᱜᱮ ᱡᱮᱦᱮᱛᱩ ᱦᱚᱯᱚᱱ ᱢᱮ ᱟᱹᱜᱩ ᱠᱤᱫᱤᱧᱟᱭ ᱥᱮ ᱚᱲᱟᱜ ᱨᱮ᱾ ᱱᱟᱯᱟᱭ ᱪᱚᱨᱚᱠ ᱠᱩᱲᱤ ᱜᱤᱫᱽᱨᱟᱹ, ᱟᱹᱰᱤ ᱪᱮᱦᱨᱟᱢ ᱧᱮᱞᱚᱜ ᱠᱟᱱᱟ᱾ ᱵᱟᱹᱦᱩ ᱩᱛᱟᱹᱨ ᱢᱮ᱾ ᱱᱚᱰᱮ ᱫᱩᱲᱩᱵ ᱢᱮ᱾ ᱦᱳᱭ, ᱦᱳᱭ, ᱫᱩᱲᱩᱵ ᱢᱮ᱾ ᱮᱭ, ᱵᱟᱢ ᱛᱟᱲᱟᱢ ᱫᱟᱲᱮᱭᱟᱜ ᱠᱟᱱᱟ ᱵᱟ? ᱵᱟᱹᱧ ᱛᱟᱲᱟᱢ ᱫᱟᱲᱮᱭᱟᱜ ᱠᱟᱱᱟ ᱵᱟᱹᱵᱩ᱾ ᱢᱟᱱᱮ ᱤᱧ ᱵᱟᱵᱟ ᱫᱚ ᱵᱩᱡᱷᱟᱹᱣ, ᱤᱧ ᱢᱟᱨᱟᱝ ᱟᱭᱳ, ᱩᱱᱤ ᱤᱫᱤ ᱠᱟᱛᱮ ᱩᱱᱤ ᱫᱚ ᱟᱹᱠᱤᱱ ᱫᱚ ᱦᱟᱸᱰᱮ ᱠᱤᱱ ᱛᱟᱦᱮᱱ ᱠᱟᱱᱟ ᱵᱩᱡᱷᱟᱹᱣ᱾ ᱟᱨ ᱟᱞᱮ ᱚᱲᱟᱜ ᱨᱮ, ᱟᱨ ᱤᱧ ᱫᱚ ᱤᱧ ᱢᱟᱢᱚ ᱚᱲᱟᱜ ᱨᱮ ᱱᱚᱰᱮ ᱛᱟᱦᱮᱱ ᱠᱟᱱᱟ᱾ ᱵᱩᱡᱷᱟᱹᱣ ᱠᱮᱫ? ᱵᱟᱵᱟᱨᱮ, ᱵᱟᱵᱟᱨᱮ᱾ ᱤᱧ ᱜᱮ ᱫᱚᱢᱮ ᱠᱩᱥᱤᱭᱟᱹᱧᱟ ᱱᱩᱭ ᱫᱚ᱾ ᱫᱮᱥᱮ 12,000 ᱜᱟᱱ ᱤᱢᱟᱹᱧ ᱢᱮᱥᱮ ᱯᱩᱭᱥᱟᱹ᱾ ᱚᱱᱟ ᱵᱟᱠᱥᱚ ᱠᱷᱚᱡ ᱩᱰᱩᱠ ᱢᱮᱥᱮ᱾ ᱵᱟᱠᱥᱚ ᱨᱮᱫᱚ ᱵᱟᱝ ᱧᱟᱢᱚᱜᱼᱟ᱾ ᱟᱫᱚ ᱚᱠᱟᱨᱮᱢ ᱫᱚᱦᱚ ᱠᱟᱜᱼᱟ? ᱚᱱᱟ ᱯᱟᱠᱷᱟ ᱨᱮ᱾ ᱯᱟᱠᱷᱟ ᱨᱮ? ᱦᱳᱭ᱾ ᱡᱚᱛᱚ ᱯᱩᱭᱥᱟᱹ ᱢᱮᱱᱟᱜᱼᱟ? ᱦᱳᱭ, ᱡᱚᱛᱚ ᱢᱮᱱᱟᱜᱼᱟ, 30,000 ᱴᱟᱠᱟ ᱢᱮᱱᱟᱜᱼᱟ᱾ 30,000 ᱵᱟ? ᱦᱳᱭ᱾ ᱟᱨ 12,000 ᱤᱧ ᱠᱷᱚᱨᱪᱚᱭᱟ, ᱛᱮᱦᱮᱧ ᱫᱚᱧ ᱦᱤᱥᱟᱹᱵ ᱵᱚᱨᱟᱫ ᱠᱟᱜᱼᱟ ᱦᱤᱡᱩᱜ ᱦᱤᱡᱩᱜ ᱛᱮᱜᱮ, ᱵᱩᱡᱷᱟᱹᱣ? ᱚ, ᱦᱳᱭ᱾ ᱥᱟᱹᱲᱤᱧ ᱠᱤᱨᱤᱧ ᱟᱭᱟ ᱯᱮᱭᱟ ᱜᱟᱱ, ᱵᱩᱡᱷᱟᱹᱣ? ᱦᱳᱭ, ᱥᱟᱠᱚᱢ ᱠᱚ, ᱯᱟᱜᱽᱨᱟ ᱥᱟᱠᱚᱢ ᱠᱚ, ᱯᱟᱜᱽᱨᱟ ᱠᱚ, ᱯᱟᱸᱡᱚᱱ ᱠᱚ᱾ ᱦᱳᱭ᱾ ᱦᱮᱸ? ᱚᱱᱟ ᱟᱨᱟᱜ ᱜᱮ ᱟᱨᱦᱚᱸ ᱠᱚ ᱞᱟᱜᱟᱣ ᱫᱟ ᱞᱩᱴᱤ ᱠᱚᱨᱮ, ᱚᱱᱟ ᱠᱚ᱾ ᱦᱳᱭ, ᱚᱱᱟ ᱠᱚ ᱪᱚᱨᱚᱠᱤᱧ ᱥᱟᱡᱟᱣᱮᱭᱟ ᱭᱳ᱾ ᱤᱱᱟᱹ ᱠᱷᱟᱡ ᱡᱚᱛᱚ ᱦᱚᱲ ᱠᱚᱭᱚᱜ ᱨᱮᱜᱮ ᱠᱚ ᱛᱟᱦᱮᱱᱟ᱾ ᱦᱳᱭ ᱵᱟᱹᱵᱩ, ᱵᱟᱹᱦᱩ ᱠᱤᱢᱤᱱᱮᱢ ᱟᱹᱜᱩ ᱠᱟᱫᱟ, ᱤᱧ ᱦᱚᱸ ᱠᱩᱥᱤ ᱛᱤᱧ ᱮᱢᱟᱢᱟ ᱡᱚᱛᱚ ᱟᱨ ᱛᱮᱦᱮᱧ ᱫᱚ ᱟᱹᱛᱩ ᱠᱚᱲᱟ ᱠᱚ ᱠᱟᱹᱴᱤᱡ ᱤᱧ ᱡᱚᱢ ᱦᱚᱪᱚ ᱠᱚᱣᱟ ᱭᱳ᱾ ᱦᱳᱭ᱾ ᱦᱳᱭ ᱛᱚᱵᱮ ᱦᱳᱭ᱾ ᱦᱤᱥᱟᱹᱵ ᱠᱮᱜ ᱟᱹᱧ 11,500 ᱦᱩᱭᱩᱜ ᱠᱟᱱᱟ᱾ ᱚᱱᱟ ᱠᱟᱛᱮ 500 ᱮᱠᱥᱴᱨᱟᱧ ᱤᱫᱤ ᱛᱚᱨᱟ ᱠᱟᱜᱼᱟ᱾ ᱦᱳᱭ, 12,000 ᱴᱟᱠᱟ ᱜᱮ᱾ 12,000 ᱴᱟᱠᱟ᱾ ᱤᱫᱤᱭᱟᱹᱧ, ᱦᱮᱸ? ᱦᱮᱸ᱾ ᱦᱳᱭ ᱛᱚᱵᱮ, ᱴᱷᱤᱠ ᱜᱮᱭᱟᱧ ᱟᱹᱜᱩᱭᱮᱫᱼᱟ, ᱦᱳᱭ᱾ ᱮᱭᱳ, ᱟᱞᱚᱢ ᱯᱟᱸᱡᱟ ᱞᱤᱧᱟ ᱟᱢ ᱫᱚ᱾ ᱦᱮᱸ? ᱟᱞᱚᱢ ᱯᱟᱸᱡᱟ ᱞᱤᱧᱟ᱾ ᱮ ᱵᱟᱹᱵᱩ, ᱟᱛᱨᱟ ᱜᱚᱫ ᱠᱟᱹᱵᱤᱱ ᱠᱟᱱᱟ᱾ ᱦᱮᱸ? ᱟᱛᱨᱟ ᱜᱚᱫ ᱠᱟᱱ ᱠᱟᱹᱵᱤᱱ᱾ ᱟᱛᱨᱟ ᱨᱮ ᱯᱩᱭᱥᱟᱹ ᱢᱟ ᱵᱮᱜᱽ ᱨᱤᱧ ᱥᱟᱢᱵᱟᱣ ᱠᱟᱜᱼᱟ, ᱵᱟᱹᱦᱩ ᱢᱟᱧ ᱤᱫᱤᱭᱮ ᱠᱟᱱᱟ, ᱟᱡ ᱚᱠᱟᱭ ᱵᱟᱪᱷᱟᱣᱟᱭ ᱚᱱᱟᱧ ᱠᱤᱨᱤᱧ ᱟᱭᱟ᱾ ᱤᱫᱤ ᱢᱟᱢ ᱤᱫᱤᱭᱮ ᱠᱟᱱᱟ, ᱯᱩᱭᱥᱟᱹᱢ ᱤᱫᱤᱭᱮᱜᱼᱟ᱾ ᱦᱳᱭ᱾ ᱦᱟᱱᱮ ᱢᱟᱲᱟᱝ ᱫᱮᱠᱷᱟ ᱡᱮ 300 ᱵᱩᱡᱩᱨ ᱦᱚᱴᱚ ᱠᱟᱜ ᱛᱟᱦᱮᱸᱫ᱾ 300 ᱚᱱᱟ ᱵᱷᱩᱜᱟᱹᱜ ᱞᱮᱱ ᱛᱤᱧᱟ ᱯᱚᱠᱮᱴ᱾ ᱟᱨ ᱵᱟᱪᱮᱛᱟ, ᱚᱱᱟ ᱠᱷᱟᱹᱛᱤᱨ ᱜᱮ ᱠᱟᱹᱴᱤᱡ ᱛᱟᱞᱟᱝ ᱤᱧ ᱥᱟᱵᱫᱷᱟᱱ ᱠᱟᱢ ᱠᱟᱱᱟ, ᱵᱮᱥ ᱴᱷᱤᱠ ᱥᱟᱵ ᱠᱟᱜ ᱢᱮ ᱯᱩᱭᱥᱟᱹ ᱮ ᱵᱟᱹᱵᱩ, ᱟᱹᱵᱤᱱ ᱫᱚ ᱱᱚᱰᱮ ᱠᱷᱚᱱᱟᱜ ᱨᱩᱣᱟᱹᱲ ᱵᱤᱱ ᱟᱨ ᱫᱟᱠᱟ ᱪᱚᱸᱫᱟ ᱦᱟᱛᱟᱲ ᱵᱤᱱ, ᱦᱮᱸ? ᱦᱳᱭ᱾ ᱮ ᱵᱟᱹᱵᱩ᱾ ᱥᱩᱠᱨᱤ ᱡᱤᱞ ᱦᱟᱸᱜ ᱞᱤᱧ ᱟᱹᱜᱩ ᱛᱚᱨᱟᱭᱟ᱾ ᱤᱧ ᱵᱟᱹᱦᱩ ᱢᱚᱱᱮ ᱠᱟᱛᱷᱟᱭ ᱵᱩᱡᱷᱟᱹᱣ ᱫᱟᱲᱮᱭᱟᱜ ᱠᱟᱱ ᱫᱚ᱾ ᱥᱩᱠᱨᱤ ᱡᱤᱞ ᱵᱟ? ᱛᱤᱱᱟᱹᱜ ᱱᱟᱯᱟᱭ᱾ ᱟᱢ ᱦᱚᱸ ᱥᱩᱠᱨᱤ ᱡᱤᱞᱮᱢ ᱡᱚᱢᱟ? ᱦᱳᱭ, ᱤᱧ ᱦᱚᱸᱧ ᱡᱚᱢ ᱜᱮᱭᱟ᱾ ᱟᱢ ᱦᱚᱸᱢ ᱡᱚᱢ ᱜᱮᱭᱟ? ᱵᱟᱱᱟ ᱦᱚᱲᱟᱜ ᱢᱚᱱᱮ ᱢᱮᱥᱟ ᱩᱛᱟᱹᱨ ᱟᱠᱟᱱᱟ᱾ ᱦᱳᱭ ᱵᱟᱹᱵᱩ, ᱢᱟ ᱛᱚᱵᱮ᱾ ᱫᱩ ᱵᱮᱥ ᱵᱮᱥᱟᱜ ᱥᱟᱹᱲᱤ ᱠᱚ ᱵᱟᱪᱷᱟᱣ ᱢᱮ᱾ ᱦᱳᱭ, ᱦᱳᱭ, ᱦᱳᱭ᱾ ᱚᱠᱟ ᱞᱮᱠᱟᱱᱟᱜ ᱜᱮ ᱵᱟᱪᱷᱟᱣᱟ, ᱚᱱᱠᱟᱱᱟᱜ ᱜᱮᱢ ᱦᱟᱛᱟᱣᱟ᱾ ᱡᱚᱛᱚᱧ ᱦᱟᱛᱟᱣᱟ᱾ ᱦᱳᱭ ᱵᱟᱹᱵᱩ᱾ ᱦᱳᱭ ᱛᱚᱵᱮ᱾ ᱦᱳᱭ, ᱢᱟ ᱵᱟᱹᱵᱩ, ᱦᱳᱭ᱾ ᱪᱮᱫ ᱤᱧ ᱞᱟᱹᱭᱟ ᱢᱟᱥᱮ? ᱦᱮᱸ᱾ ᱚᱱᱟ ᱵᱮᱜᱽ ᱫᱚ ᱵᱟᱠᱷᱟᱱ ᱤᱧ ᱤᱢᱟᱹᱧ ᱢᱮ, ᱤᱧᱤᱧ ᱥᱟᱵᱟ᱾ ᱟᱢ ᱫᱚ ᱟᱢᱮᱢ ᱥᱟᱵᱟ? ᱢᱟᱱᱮ, ᱦᱳᱭ᱾ ᱚ ᱦᱚᱸ, ᱤᱧᱤᱧ ᱦᱤᱲᱤᱧ ᱜᱮᱭᱟ, ᱦᱟᱱᱛᱮ ᱱᱟᱛᱮᱧ ᱠᱚᱭᱚᱜᱟ, ᱵᱩᱡᱷᱟᱹᱣ᱾ ᱦᱮᱸ᱾ ᱟᱢ ᱥᱟᱵ ᱠᱟᱜ ᱛᱟᱞᱟᱝ ᱢᱮ, ᱦᱮᱸ? ᱦᱳᱭ, ᱤᱧᱤᱧ ᱥᱟᱵᱟ᱾ ᱟᱢ ᱥᱟᱵ ᱠᱟᱜ ᱢᱮ᱾ ᱟᱨ ᱤᱧ ᱥᱩᱨ ᱥᱩᱨ ᱛᱮᱜᱮ ᱦᱤᱡᱩᱜ ᱢᱮ, ᱦᱳᱭ᱾ ᱦᱳᱭ, ᱟᱢ ᱥᱩᱨ ᱛᱮᱜᱮ, ᱦᱳᱭ, ᱟᱢᱟᱜ ᱯᱟᱹᱪᱷᱞᱟᱹ ᱯᱟᱹᱪᱷᱞᱟᱹ ᱛᱮᱜᱮᱧ ᱪᱟᱞᱟᱜ ᱠᱟᱱ ᱫᱚ᱾ ᱞᱚᱜᱚᱱ ᱦᱤᱡᱩᱜ ᱢᱮ᱾ ᱚᱠᱟᱨᱮ ᱢᱮᱱᱟᱜ ᱢᱮᱭᱟ? ᱚᱠᱟᱨᱮ ᱟᱹᱞᱤᱧᱟᱜ ᱯᱟᱹᱪᱷᱞᱟᱹ ᱥᱮᱫ ᱨᱮ? ᱭᱟ, ᱭᱟ, ᱨᱩᱯᱟᱹᱞᱤ ᱥᱮ ᱚᱠᱚᱭ? ᱭᱟ, ᱚᱠᱚᱭ ᱠᱚᱲᱟ ᱥᱟᱞᱟᱜ ᱪᱟᱞᱟᱣᱮᱱ? ᱮᱭ, ᱨᱩᱯᱟᱹᱞᱤ! ᱨᱩᱯᱟᱹᱞᱤ! ᱭᱟ, ᱟᱸᱡᱚᱢ ᱢᱮ! ᱵᱟᱭ ᱟᱸᱡᱚᱢᱮᱜᱼᱟ᱾ ᱪᱮᱫ ᱪᱤᱠᱟᱹ ᱦᱩᱭᱩᱜᱼᱟ? ᱭᱟ, ᱱᱩᱭ ᱢᱟ ᱤᱧ ᱥᱟᱞᱟᱜ ᱨᱚᱯᱚᱲ ᱠᱟᱱ ᱛᱟᱦᱮᱸ, ᱱᱩᱭ ᱫᱚ ᱚᱠᱚᱭ ᱥᱟᱞᱟᱜ ᱟᱨᱦᱚᱸ ᱱᱩᱭ ᱥᱟᱯᱟᱵ ᱠᱟᱛᱮ ᱜᱮ ᱫᱟᱹᱲ ᱠᱟᱜ ᱤᱧ᱾ ᱭᱟ, ᱱᱩᱭ ᱢᱟ ᱠᱟᱛᱷᱟᱭ ᱮᱢᱟᱫᱤᱧ ᱛᱟᱦᱮᱸ, ᱤᱧ ᱴᱷᱮᱱᱮ ᱡᱟᱶᱟᱭᱚᱜᱼᱟ ᱢᱮᱱᱛᱮ᱾ ᱟᱹᱰᱤ ᱵᱟᱡᱮ ᱠᱩᱲᱤ ᱭᱟ᱾ ᱛᱤᱱᱟᱹᱜ ᱨᱚᱯᱚᱲᱮᱱᱟ, ᱤᱭᱟᱹᱭᱮᱱᱟ, ᱢᱟᱥᱮ᱾ ᱤᱧ ᱥᱟᱞᱟᱜ ᱢᱟᱱᱮ ᱟᱹᱲᱤᱥ ᱜᱮᱢ ᱧᱮᱞ ᱠᱟᱫᱮᱭᱟ? ᱪᱮᱫᱟᱜ ᱡᱮ? ᱩᱱᱤ ᱠᱩᱲᱤ ᱱᱚᱛᱮ ᱦᱮᱡ ᱮᱱᱛᱮ? ᱭᱟ, ᱩᱱᱤ ᱠᱩᱲᱤ ᱱᱟᱛᱮ ᱪᱟᱞᱟᱣᱮᱱᱟ? ᱭᱟ, ᱩᱱᱤ ᱠᱚᱲᱟ ᱥᱟᱞᱟᱜ ᱢᱤᱫᱴᱤᱡ ᱦᱳᱭ, ᱠᱚᱲᱟ ᱭᱟ᱾ ᱦᱳᱭ᱾ ᱩᱱᱤ ᱞᱤᱞ ᱞᱤᱞ ᱫᱚᱛᱚ ᱦᱚᱨᱚᱜ ᱠᱟᱜ᱾ ᱵᱮᱜᱽ ᱮ ᱥᱟᱵ ᱠᱟᱜ ᱢᱤᱫᱴᱤᱡ᱾ ᱦᱮᱸ? ᱵᱮᱜᱽ, ᱵᱮᱜᱽ᱾ ᱦᱳᱭ, ᱥᱟᱵ ᱠᱟᱜ᱾ 12,000 ᱴᱟᱠᱟ, 12,000 ᱴᱟᱠᱟ, 12,000 ᱴᱟᱠᱟ ᱤᱫᱤ ᱠᱮᱫ ᱛᱤᱧᱟ᱾ 12,000? ᱦᱮᱸ᱾ ᱢᱟᱱᱮ ᱪᱮᱫᱟᱜ? ᱟᱹᱞᱤᱧ ᱫᱚ ᱦᱟᱴ ᱞᱤᱧ ᱥᱮᱱᱚᱜ ᱠᱟᱱ ᱛᱟᱦᱮᱸᱫ᱾ ᱦᱮᱸ᱾ ᱟᱞᱮ ᱚᱲᱟᱜ ᱤᱧ ᱤᱫᱤ ᱞᱮᱫᱮᱭᱟ ᱟᱺᱜᱤᱨ ᱠᱟᱛᱮᱫ, ᱩᱱᱤ ᱫᱚ ᱤᱧ ᱴᱷᱮᱱᱮ ᱡᱟᱶᱟᱭ ᱞᱮᱱᱟᱭ᱾ ᱡᱟᱶᱟᱭ ᱞᱮᱱᱟᱭ? ᱦᱮᱸ᱾ ᱟᱫᱚ ᱥᱟᱹᱲᱤ ᱥᱟᱭᱟ ᱠᱤᱨᱤᱧ ᱤᱧ ᱤᱫᱤᱭᱮ ᱠᱟᱱ ᱛᱟᱦᱮᱸᱫᱼᱟ, 12,000 ᱟᱨ ᱥᱩᱠᱨᱤ ᱡᱤᱞ ᱠᱚᱞᱤᱧ ᱟᱹᱜᱩᱭᱟ ᱢᱮᱱᱛᱮ᱾ ᱟᱫᱚᱭ ᱢᱤᱛᱟᱹᱧ ᱠᱟᱱᱟ, ᱵᱮᱜᱽ ᱤᱧ ᱥᱟᱵ ᱦᱟᱛᱟᱲᱟ, ᱟᱢ ᱫᱚ ᱢᱟᱲᱟᱝ ᱦᱟᱛᱟᱲᱚᱜ ᱢᱮ, ᱚᱲᱟᱜ ᱠᱷᱚᱡ ᱤᱧ ᱵᱟᱵᱟᱭ ᱯᱷᱳᱱ ᱠᱟᱜᱼᱟ᱾ ᱟᱫᱚ ᱢᱟᱲᱟᱝ ᱧᱚᱜ ᱦᱚᱪᱚ ᱠᱤᱫᱤᱧᱟᱭ, ᱠᱚᱭᱚᱜ ᱨᱩᱣᱟᱹᱲ ᱛᱮᱫᱚ ᱱᱚᱛᱮ ᱫᱟᱹᱲ ᱠᱟᱜᱼᱟᱭ᱾ ᱪᱮᱫ ᱠᱚ ᱪᱤᱠᱟᱹᱜ ᱠᱟᱱᱟ, ᱤᱧ ᱢᱟ ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱠᱩᱫᱟᱹᱣ ᱠᱮᱫᱮᱭᱟ, ᱵᱟᱹᱧ ᱥᱮᱴᱮᱨ ᱫᱟᱲᱮᱭᱟᱫᱮᱭᱟ᱾ ᱟᱸᱡᱚᱢ ᱢᱮ, ᱟᱸᱡᱚᱢ ᱢᱮ᱾ ᱟᱪᱪᱷᱟ, ᱟᱢ ᱫᱚ ᱪᱮᱫ ᱠᱷᱟᱹᱛᱤᱨ ᱩᱱᱤ ᱫᱚᱢ ᱨᱟᱹᱜᱤᱭᱟᱭ ᱠᱟᱱ ᱛᱮ? ᱭᱟ, ᱚᱱᱟ ᱠᱟᱛᱷᱟ ᱜᱤᱧ ᱞᱟᱹᱭᱟᱢ ᱠᱟᱱ, ᱱᱚᱝᱠᱟ ᱨᱟᱹᱜᱤᱧ ᱵᱩᱡᱷᱟᱹᱣ ᱪᱟᱵᱟ ᱠᱮᱜᱼᱟ᱾ ᱦᱮᱸ᱾ ᱢᱟᱲᱟᱝ, ᱦᱮᱸ᱾ ᱟᱢ ᱡᱟᱦᱟᱸ ᱞᱮᱠᱟ ᱤᱧᱟᱹᱜ ᱜᱷᱚᱴᱚᱱᱟ ᱦᱚᱸ ᱚᱱᱠᱟ ᱜᱮ ᱦᱩᱭ ᱞᱮᱱᱟ᱾ ᱟᱢ ᱢᱟᱧ ᱧᱮᱞ ᱞᱮᱫ ᱢᱮ ᱦᱟᱸᱰᱮ ᱢᱤᱫᱴᱟᱝ ᱠᱩᱲᱤᱢ ᱨᱚᱯᱚᱲᱮ ᱠᱟᱱ ᱛᱟᱦᱮᱸᱫ᱾ ᱩᱱᱤ ᱠᱩᱲᱤᱭᱟᱜ ᱠᱟᱛᱷᱟ ᱜᱤᱧ ᱞᱟᱹᱭᱟᱢ ᱠᱟᱱᱟ, ᱩᱱᱤ ᱠᱩᱲᱤ ᱫᱚ ᱦᱩᱭᱩᱜ ᱠᱟᱱᱟ ᱱᱩᱭ᱾ ᱱᱩᱭ ᱜᱮ ᱩᱱᱤ ᱠᱩᱲᱤ ᱫᱚ? ᱩᱱᱤ ᱩᱛᱟᱹᱨ ᱠᱟᱱ ᱜᱮᱭᱟ, ᱤᱧ ᱩᱱᱤ, ᱠᱟᱛᱷᱟᱭ ᱩᱱᱤ ᱮᱢᱟᱫᱤᱧ ᱯᱟᱨᱮᱧ ᱛᱟᱦᱮᱸᱫ᱾ ᱢᱮᱛᱟ ᱫᱮᱭᱟ, ᱩᱱᱤ ᱱᱩᱱᱟᱹᱜ ᱢᱤᱫᱴᱟᱝ ᱠᱩᱲᱤ ᱟᱢ ᱠᱟᱱᱟᱢ ᱯᱟᱨᱟ ᱞᱟᱹᱭ ᱠᱮᱜᱼᱟᱭ, ᱩᱱᱤ ᱫᱚ ᱵᱟᱝ ᱠᱟᱱᱟᱭ, ᱟᱢ ᱢᱟ ᱯᱟᱹᱪᱷᱞᱟᱹ ᱠᱷᱚᱱᱮᱢ ᱧᱮᱞ ᱠᱟᱫᱤᱧᱟ᱾ ᱠᱩᱲᱤ ᱫᱚ ᱡᱤᱵᱚᱱ ᱨᱮ ᱵᱟᱹᱧ ᱵᱤᱥᱣᱟᱥ ᱟᱠᱚᱣᱟ᱾ ᱢᱟᱲᱟᱝ ᱮ ᱞᱟᱹᱭ ᱟᱫᱤᱧᱟ, ᱵᱟᱯᱨᱮ᱾ ᱱᱩᱭ ᱠᱩᱲᱤ ᱜᱤᱧ ᱪᱤᱱᱦᱟᱹᱣ ᱩᱛᱟᱹᱨ ᱠᱮᱫᱮ, ᱢᱮᱛᱟᱹᱧ ᱠᱟᱱᱟᱭ, ᱟᱢ ᱴᱷᱮᱱ ᱜᱤᱧ ᱡᱟᱶᱟᱭᱚᱜᱼᱟ᱾ ᱦᱟᱞᱟ, ᱯᱩᱭᱥᱟᱹ ᱛᱤᱱᱟᱹᱜ ᱤᱧ ᱮᱢ ᱠᱟᱣᱫᱮᱭᱟ? ᱯᱩᱨᱟᱹ ᱞᱟᱠᱷ ᱞᱟᱠᱷ ᱴᱟᱠᱟᱧ ᱮᱢ ᱠᱟᱣᱫᱮᱭᱟ᱾ ᱟᱹᱰᱤ ᱵᱟᱡᱮ ᱠᱩᱲᱤ᱾ ᱪᱮᱫ ᱮᱢ ᱪᱤᱠᱟᱹᱭᱟ? 12,000 ᱴᱟᱠᱟᱭ ᱤᱫᱤ ᱠᱮᱜᱼᱟ᱾ ᱢᱟᱱᱮᱧ ᱵᱩᱡᱷᱟᱹᱣ ᱠᱮᱜᱼᱟ ᱢᱤᱫᱴᱟᱝ ᱠᱟᱛᱷᱟ᱾ ᱵᱟᱡᱟᱨ ᱨᱮ ᱵᱟᱹᱱᱩᱜ ᱜᱟᱡᱟᱲ, ᱦᱮᱸ᱾ ᱜᱟᱡᱟᱲ ᱨᱮ ᱵᱟᱹᱱᱩᱜ ᱵᱟᱡᱟᱨ᱾ ᱦᱮᱸ᱾ ᱦᱮᱸ? ᱵᱟᱡᱟᱨ ᱨᱮ ᱵᱟᱹᱱᱩᱜ ᱜᱟᱡᱟᱲ, ᱜᱟᱡᱟᱲ ᱨᱮ ᱵᱟᱹᱱᱩᱜ ᱵᱟᱡᱟᱨ᱾ ᱟᱪᱪᱷᱟ᱾ ᱟᱨ ᱱᱟᱦᱟᱜ ᱠᱩᱲᱤ ᱫᱚ, ᱦᱮᱸ, ᱫᱩᱞᱟᱹᱲᱤᱭᱟᱹ ᱛᱟᱠᱚ ᱦᱟᱡᱟᱨ ᱦᱟᱡᱟᱨ᱾ ᱟᱹᱰᱤ ᱵᱮᱠᱟᱨ ᱨᱮ᱾ ᱵᱟᱝ ᱜᱟᱱ ᱞᱮᱱᱟ, ᱟᱢ ᱦᱚᱸᱭ ᱮᱲᱮ ᱠᱮᱫ ᱢᱮᱭᱟ, ᱤᱧ ᱦᱚᱸᱭ ᱮᱲᱮ ᱠᱮᱫ ᱢᱮᱭᱟ᱾ ᱡᱚᱛᱚᱱᱟᱜ ᱪᱟᱵᱟᱭᱮᱱᱟ᱾ ᱤᱧᱟᱹᱜ ᱯᱩᱭᱥᱟᱹ ᱪᱟᱞᱟᱣᱮᱱᱟ᱾ ᱪᱮᱫ ᱤᱧ ᱪᱤᱠᱟᱹᱭᱟ? ᱪᱚᱞᱚ, ᱱᱚᱣᱟ ᱠᱟᱹᱦᱤᱥ ᱛᱮ ᱡᱟᱹᱥᱛᱤ ᱵᱟᱝᱟ, 10 ᱴᱟᱠᱟ ᱜᱟᱱ ᱨᱮᱱᱟᱜ ᱦᱟᱺᱰᱤ ᱠᱤᱨᱤᱧᱟᱹᱧ ᱢᱮ᱾ ᱤᱧ ᱠᱤᱨᱤᱧᱟ᱾ ᱟᱫᱚ ᱵᱟᱹᱱᱩᱜ ᱛᱤᱧ ᱫᱚ ᱤᱧ ᱢᱟ ᱯᱩᱭᱥᱟᱹ ᱤᱫᱤ ᱠᱟᱛᱮ᱾ ᱪᱚᱞᱚᱧ ᱠᱤᱨᱤᱧᱟ᱾